ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ᱾ ᱟᱥᱟᱲ ᱥᱟᱱ ᱵᱚᱸᱜᱟ, ᱡᱷᱤᱯᱤᱨ ᱡᱷᱤᱯᱤᱨ ᱫᱟᱜ, ᱦᱟᱞᱟᱭ ᱦᱟᱞᱟᱭ ᱦᱚᱸᱭ ᱡᱟᱹᱲᱤᱭᱟ᱾ ᱱᱚᱣᱟ ᱚᱠᱛᱚ ᱨᱮ ᱥᱟᱱᱟᱢ ᱪᱟᱹᱥᱤ ᱫᱟᱹᱥᱤ ᱠᱚ ᱵᱟᱹᱫᱽ ᱡᱷᱟᱲ ᱨᱮ ᱠᱟᱹᱢᱤ ᱡᱚᱝ ᱠᱟᱱᱟ ᱵᱚᱱ᱾ ᱱᱟᱯᱟᱭ ᱜᱮ, ᱱᱟᱯᱟᱭ ᱜᱮ ᱵᱟᱲᱮ ᱛᱟᱦᱮᱸ ᱠᱚᱜ ᱢᱟ᱾ ᱪᱟᱥᱵᱟᱥ ᱠᱚᱦᱚᱸ ᱟᱞᱚᱵᱚᱱ ᱰᱷᱤᱞᱟᱹᱣ ᱢᱟ᱾ ᱪᱤᱠᱟᱹᱛᱮ 12 ᱢᱟᱥ ᱨᱮᱭᱟᱜ ᱡᱚᱢ ᱠᱟᱱᱟ, 12 ᱪᱟᱸᱫᱳ ᱨᱮᱱᱟᱝ ᱡᱚᱢ ᱠᱟᱱ ᱛᱟᱵᱚᱱᱟ᱾ ᱜᱤᱫᱽᱨᱟᱹ ᱠᱚ ᱯᱤᱫᱽᱨᱟᱹ ᱠᱚ, ᱦᱚᱱ ᱜᱟᱬᱟ ᱠᱚ ᱜᱷᱟᱨᱚᱸᱡᱽ ᱪᱟᱞᱟᱣ ᱞᱟᱹᱜᱤᱫ ᱛᱮ ᱪᱟᱥᱵᱟᱥ ᱢᱟ ᱫᱚᱨᱠᱟᱨ ᱠᱟᱱ ᱜᱮᱭᱟ᱾ ᱱᱟᱯᱟᱭ᱾ ᱛᱮᱦᱮᱧᱟᱜ ᱵᱷᱤᱰᱤᱭᱳ ᱨᱮᱭᱟᱜ ᱥᱟᱛᱟᱢ ᱫᱚ ᱤᱧ ᱵᱟᱲᱟᱭ ᱠᱮᱜᱼᱟ ᱡᱮ ᱮᱥᱴᱤ ᱦᱮᱨᱮᱞᱟᱜ ᱪᱮᱱᱮᱞ ᱠᱚ ᱚᱴᱟᱝ ᱟᱠᱟᱫ ᱛᱟᱭᱟ, ᱰᱤᱞᱤᱴ ᱟᱠᱟᱱ ᱛᱟᱭᱟ᱾ ᱢᱤᱫᱴᱟᱝ ᱱᱳᱴᱤᱥ ᱨᱮᱜᱮ, ᱢᱤᱫᱴᱟᱝ ᱧᱮᱛᱮᱞ ᱨᱮᱜᱮ ᱣᱟᱨᱱᱤᱝ ᱠᱚ ᱮᱢᱟᱱ ᱠᱚ ᱪᱮᱫ ᱛᱮᱫ ᱠᱚᱪᱚ ᱥᱟᱱᱟᱢᱟᱜ ᱪᱟᱵᱟ, ᱰᱤᱞᱤᱴ ᱩᱛᱟᱹᱨ ᱯᱷᱟᱴ ᱢᱮᱱᱛᱮ ᱪᱟᱞᱟᱣ ᱮᱱᱟ᱾ ᱩᱱᱤ ᱢᱮᱱᱟᱭ ᱡᱮ ᱟᱡᱟᱜ ᱨᱳᱥᱴ ᱵᱟᱠᱚ ᱥᱟᱦᱟᱣ ᱫᱟᱲᱮᱭᱟᱫᱟ, ᱚᱱᱟᱭ ᱢᱮᱱᱮᱫᱼᱟ᱾ ᱚᱱᱟ ᱤᱫᱤ ᱠᱟᱛᱮ ᱠᱚ ᱰᱤᱞᱤᱴ ᱠᱮᱫ ᱛᱤᱧᱟ᱾ ᱠᱷᱟᱥ ᱠᱟᱛᱮ ᱞᱚᱵᱚᱭ ᱫᱚᱥᱮ ᱠᱟᱱᱟ ᱦᱳᱭᱛᱚ᱾ ᱚᱱᱟ ᱢᱟ ᱥᱟᱹᱨᱤ ᱠᱟᱛᱷᱟ ᱠᱟᱱᱟ᱾ ᱮᱥᱴᱤ ᱦᱮᱨᱮᱞ ᱢᱟ ᱤᱧ ᱦᱚᱸᱭ ᱮᱜᱮᱨ ᱟᱠᱟᱫᱤᱧᱟ, ᱤᱧ ᱦᱚᱸᱭ ᱨᱳᱥᱴ ᱟᱠᱟᱫᱤᱧᱟ᱾ ᱤᱠᱷᱟᱹᱱ ᱛᱮᱦᱮᱧ ᱫᱷᱟᱹᱵᱤᱡ ᱛᱮ ᱟᱡ ᱫᱚ ᱤᱧ ᱫᱚ ᱪᱮᱫ ᱦᱚᱸ ᱵᱟᱹᱧ ᱢᱮᱱ ᱠᱟᱣᱫᱮᱭᱟ, ᱪᱮᱫ ᱦᱚᱸ ᱵᱟᱹᱧ ᱨᱳᱥᱴ ᱟᱠᱟᱫᱮᱭᱟ, ᱵᱟᱹᱧ ᱟᱹᱲᱤᱥ ᱟᱠᱟᱱᱟ᱾ ᱦᱩᱭᱱᱟ᱾ ᱟᱡ ᱮ ᱢᱮᱱ ᱠᱮᱫ ᱤᱱᱰᱤᱯᱮᱱᱰᱮᱱᱥ ᱠᱟᱱᱟ ᱵᱷᱟᱹᱭ, ᱡᱚᱛᱚ ᱦᱚᱲ ᱡᱚᱛᱚᱣᱟᱜ ᱠᱚ ᱨᱚᱲ ᱫᱟᱲᱮᱭᱟᱜᱼᱟ, ᱡᱚᱛᱚ ᱦᱚᱲ ᱡᱚᱛᱚᱣᱟᱜ ᱠᱚ ᱠᱟᱹᱢᱤ ᱫᱟᱲᱮᱭᱟᱜᱼᱟ᱾ ᱯᱟᱞᱮ ᱚᱠᱚᱭ ᱠᱤᱱ ᱫᱚᱥᱮ ᱠᱟᱱᱟ ᱩᱱᱤ ᱦᱚᱸ ᱯᱟᱞᱮ ᱚᱱᱠᱟ ᱜᱮ ᱩᱭᱦᱟᱹᱨ ᱠᱮᱜᱼᱟ, ᱤᱱᱰᱤᱯᱮᱱᱰᱮᱱᱥ ᱠᱟᱱᱟ, ᱤᱧ ᱦᱚᱸ ᱡᱚᱛᱚᱣᱟᱜ ᱤᱧ ᱪᱤᱠᱟᱹ ᱫᱟᱲᱮᱭᱟᱜᱼᱟ᱾ ᱪᱚᱞᱚ, ᱚᱱᱟ ᱡᱟᱦᱟᱸ ᱠᱟᱱ ᱜᱮ᱾ ᱡᱟᱦᱟᱸᱭ ᱰᱤᱞᱤᱴ ᱟᱠᱟᱫᱼᱟ, ᱪᱮᱫ ᱠᱷᱟᱹᱛᱤᱨ ᱮ ᱰᱤᱞᱤᱴ ᱟᱠᱟᱫᱼᱟ, ᱚᱱᱟ ᱢᱟ ᱟᱡ ᱜᱮ ᱵᱟᱲᱟᱭᱟᱭ᱾ ᱟᱨ ᱚᱠᱟ ᱞᱮᱠᱟᱭ ᱨᱳᱥᱴ ᱟᱠᱟᱫᱮᱭᱟ, ᱚᱱᱟ ᱨᱳᱥᱴᱤᱡ ᱦᱚᱸ, ᱨᱳᱥᱴᱤᱡ ᱜᱮ ᱱᱟᱦᱟᱜ ᱮ ᱵᱟᱲᱟᱭᱟ, ᱮᱥᱴᱤ ᱦᱮᱨᱮᱞ ᱜᱚᱢᱠᱮ ᱜᱮ ᱵᱟᱲᱟᱭᱟ᱾ ᱡᱟᱦᱟᱸᱭ ᱨᱳᱥᱴ ᱦᱚᱪᱚ ᱟᱠᱟᱱᱟ, ᱩᱱᱤ ᱦᱚᱸ ᱛᱤᱱᱟᱹᱜ ᱦᱟᱹᱥᱩ ᱟᱠᱟᱫᱮᱭᱟ, ᱩᱱᱤ ᱟᱡ ᱜᱮ ᱵᱟᱲᱟᱭᱟᱭ᱾ ᱛᱤᱱᱟᱹᱜ ᱥᱟᱹᱨᱤᱭᱟᱜ, ᱛᱤᱱᱟᱹᱜ ᱠᱷᱟᱹᱞᱤᱭᱟᱜ, ᱵᱟᱝ ᱮᱲᱮ ᱠᱟᱛᱷᱟ ᱪᱮ ᱥᱟᱹᱨᱤ ᱠᱟᱛᱷᱟᱭ ᱨᱳᱥᱴ ᱟᱠᱟᱫ, ᱚᱱᱟ ᱟᱡ ᱜᱮ ᱵᱟᱲᱟᱭᱟᱭ, ᱟᱹᱠᱤᱱ ᱜᱮᱠᱤᱱ ᱵᱟᱲᱟᱭᱟ᱾ ᱮᱱᱠᱷᱟᱱ ᱟᱡ ᱪᱮᱫ ᱞᱮᱠᱟ ᱦᱟᱹᱥᱩ ᱟᱠᱟᱫᱮᱭᱟ, ᱚᱱᱟ ᱟᱡ ᱜᱮ ᱱᱟᱦᱟᱜ ᱵᱩᱡᱷᱟᱹᱣᱟ᱾ ᱚᱱᱟ ᱢᱟ ᱥᱟᱹᱨᱤ ᱠᱟᱛᱷᱟ ᱜᱮ᱾ ᱟᱫᱚ ᱟᱹᱰᱤ ᱟᱭᱢᱟ ᱦᱚᱲ ᱜᱮᱠᱚ ᱨᱳᱥᱴ ᱟᱠᱟᱫ ᱠᱚᱣᱟᱭ, ᱩᱱᱠᱩᱣᱟᱜ ᱢᱚᱛᱟᱢᱚᱛ ᱫᱚ ᱵᱟᱭ ᱥᱚᱫᱚᱨ ᱟᱠᱟᱱᱟ᱾ ᱤᱠᱷᱟᱹᱱ ᱪᱮᱱᱮᱞ ᱰᱤᱞᱤᱴ ᱩᱛᱟᱹᱨᱮᱱ ᱛᱟᱭᱟ᱾ ᱪᱮᱱᱮᱞ ᱡᱚᱠᱷᱚᱱ ᱰᱤᱞᱤᱴ ᱮᱱ ᱛᱟᱭᱟ ᱮᱥᱴᱤ ᱦᱮᱨᱮᱞᱟᱜ, ᱟᱡ ᱦᱚᱸ ᱱᱤᱛᱚᱜ ᱫᱩᱠ ᱨᱮᱜᱮ ᱢᱮᱱᱟᱜ ᱟᱠᱟᱫᱮᱭᱟ᱾ ᱟᱨ ᱫᱩᱠᱩᱜ ᱦᱚᱸ ᱞᱟᱹᱠᱛᱤ ᱠᱟᱱ ᱜᱮᱭᱟ᱾ ᱪᱤᱠᱟᱹᱛᱮ ᱩᱱᱟᱹᱜ ᱠᱚᱥᱴᱚ ᱠᱟᱛᱮ ᱪᱮᱱᱮᱞᱮᱢ ᱵᱮᱱᱟᱣ ᱠᱟᱜᱼᱟ ᱟᱨ ᱟᱹᱰᱤᱜᱟᱱ ᱴᱟᱭᱤᱢ ᱤᱫᱤ ᱠᱟᱛᱮ ᱥᱟᱵᱥᱠᱨᱟᱭᱤᱵ ᱠᱟᱜᱼᱟ ᱠᱚ, ᱚᱱᱟ ᱦᱚᱸ ᱱᱟᱯᱟᱭ ᱜᱮ᱾ ᱛᱚ ᱮᱥᱴᱤ ᱦᱤᱨᱮᱞ ᱜᱚᱢᱠᱮ ᱛᱟᱹᱠᱤᱱ ᱡᱮ ᱡᱟᱦᱟᱸ ᱞᱮᱠᱟ ᱤᱧ ᱠᱤᱱ ᱨᱳᱥᱴ ᱟᱠᱟᱫᱤᱧᱟ, ᱟᱹᱰᱤ ᱫᱷᱟᱣ ᱠᱤᱱ ᱨᱳᱥᱴ ᱟᱠᱟᱫᱤᱧᱟ, ᱵᱟᱨ ᱫᱷᱟᱣ ᱯᱮ ᱫᱷᱟᱣ, ᱟᱹᱰᱤ ᱫᱷᱟᱣ ᱠᱤᱱ ᱨᱳᱥᱴ ᱟᱠᱟᱫᱤᱧᱟ᱾ ᱤᱧ ᱪᱮᱫ ᱦᱚᱸ ᱵᱟᱹᱧ ᱢᱮᱱ ᱵᱟᱲᱟᱭᱟ᱾ ᱟᱫᱚ ᱤᱧ ᱫᱚ ᱱᱚᱣᱟ ᱜᱤᱧ ᱢᱮᱱᱟ, ᱦᱟᱹᱱᱤ ᱱᱟᱹᱭᱟᱜ ᱞᱟᱹᱭ ᱠᱟᱛᱮ ᱫᱚ ᱪᱮᱫᱟᱜ? ᱡᱟᱦᱟᱸᱭ ᱯᱮ ᱨᱳᱥᱴᱤᱧ ᱠᱷᱟᱱ ᱤᱧᱟᱹᱜ ᱫᱩᱣᱟᱹᱨ ᱪᱷᱟᱴᱠᱟ ᱫᱩᱣᱟᱹᱨ ᱫᱩᱲᱩᱵ ᱠᱟᱛᱮ ᱟᱨᱟᱢ ᱥᱮ ᱤᱧᱟᱹᱜ ᱢᱟᱹᱪᱤ ᱨᱮ ᱫᱩᱲᱩᱵ ᱠᱟᱛᱮ, ᱞᱩᱜᱩᱵ ᱢᱟᱹᱪᱤ ᱨᱮ ᱫᱩᱲᱩᱵ ᱠᱟᱛᱮ ᱨᱳᱥᱴᱤᱧ ᱛᱟᱵᱚᱱ ᱯᱮ᱾ ᱡᱚᱢ ᱠᱚ ᱧᱩ ᱠᱚ ᱥᱟᱱᱟᱢ ᱮᱢᱟ ᱯᱮᱭᱟ, ᱮᱱᱠᱷᱟᱱ ᱥᱟᱹᱨᱤᱭᱟᱜ ᱠᱟᱛᱷᱟ ᱨᱚᱲ ᱛᱟᱵᱚᱱ ᱯᱮ᱾ ᱟᱨ ᱡᱟᱦᱟᱸ ᱯᱮ ᱨᱳᱥᱴᱤᱧᱟ, ᱡᱟᱦᱟᱸᱭ ᱦᱚᱲ ᱠᱚᱯᱮ ᱧᱩᱛᱩᱢ ᱠᱚᱣᱟ, ᱩᱱᱠᱩ ᱦᱚᱸ ᱡᱮᱢᱚᱱ ᱵᱷᱤᱰᱤᱭᱳ ᱛᱟᱞᱟᱛᱮ ᱟᱹᱜᱩ ᱠᱚᱯᱮ᱾ ᱟᱨ ᱡᱩᱫᱤ ᱵᱟᱯᱮ ᱟᱹᱜᱩ ᱠᱚᱣᱟ ᱵᱷᱤᱰᱤᱭᱳ ᱛᱟᱞᱟᱛᱮ ᱟᱨ ᱯᱮ ᱨᱳᱥᱴᱤᱧᱟ, ᱮᱱᱠᱷᱟᱱ ᱟᱯᱮ ᱫᱚ ᱪᱤᱞᱤ ᱪᱚᱧ, ᱢᱟᱱᱮ ᱡᱟᱦᱟᱸᱭ ᱱᱟᱦᱟᱜ ᱨᱳᱥᱴᱤᱧ ᱱᱟᱦᱟᱜ ᱟᱨ ᱩᱱᱤ ᱵᱷᱤᱰᱤᱭᱳ ᱛᱟᱞᱟᱛᱮ ᱵᱟᱭ ᱟᱹᱜᱩ ᱫᱟᱲᱮᱭᱟᱭᱟ, ᱩᱱᱤ ᱫᱚ ᱢᱟᱱᱮ ᱪᱤᱞᱤ ᱠᱟᱱ ᱪᱚᱭ᱾ ᱞᱟᱹᱭ ᱵᱟᱝ ᱜᱟᱱᱚᱜᱼᱟ᱾ ᱠᱟᱯᱩᱨᱩᱥ ᱠᱷᱚᱱ ᱦᱚᱸ ᱱᱤᱫᱷᱟᱹᱱᱤᱡ, ᱠᱟᱭᱮᱨ ᱠᱷᱚᱱ ᱦᱚᱸ ᱱᱤᱫᱷᱟᱹᱱᱤᱡ, ᱟᱨᱦᱚᱸ ᱪᱤᱞᱤ ᱪᱚᱭ, ᱮᱱᱤ ᱯᱟᱨᱥᱚᱱ᱾ ᱟᱫᱚ ᱤᱧ ᱫᱚ ᱚᱱᱟᱜᱤᱧ ᱢᱮᱱᱟ᱾ ᱟᱨ ᱢᱩᱪᱟᱹᱫ ᱨᱮ ᱱᱚᱣᱟᱜᱤᱧ ᱢᱮᱱᱟ, ᱪᱮᱱᱮᱞ ᱰᱤᱞᱤᱴ ᱩᱛᱟᱹᱨ ᱮᱱᱟ, ᱱᱚᱣᱟ ᱢᱟ ᱱᱟᱦᱟᱜ ᱠᱟᱹᱴᱤᱡ ᱪᱮᱦᱨᱟ ᱢᱟ ᱵᱟᱭ ᱵᱩᱡᱷᱟᱹᱣ ᱞᱮᱱ ᱜᱮᱭᱟ᱾ ᱮᱥᱴᱤ ᱦᱤᱨᱮᱞ ᱦᱚᱸᱭ ᱫᱩᱠᱮᱱ ᱜᱮᱭᱟ ᱟᱨ ᱫᱩᱠᱩᱜ ᱫᱚᱨᱠᱟᱨ ᱜᱮ ᱠᱟᱱᱟ᱾ ᱟᱨ ᱴᱷᱤᱠ ᱜᱮᱭᱟ, ᱪᱮᱫ ᱞᱮᱠᱟ ᱮᱱᱛᱮ ᱚᱠᱚᱭ ᱦᱟᱹᱥᱩ ᱟᱠᱟᱫᱮᱭᱟ, ᱚᱠᱟ ᱞᱮᱠᱟ, ᱚᱱᱟ ᱵᱟᱵᱚ ᱞᱟᱹᱭ ᱫᱟᱲᱮᱭᱟᱜᱼᱟ᱾ ᱚᱱᱟᱛᱮ ᱪᱮᱱᱮᱞᱮ ᱰᱤᱞᱤᱴ ᱦᱚᱪᱚ ᱟᱠᱟᱫᱼᱟ᱾ ᱟᱨ ᱪᱮᱫ ᱞᱮᱠᱟᱨᱮ ᱢᱤᱫ ᱫᱷᱟᱣ ᱨᱮ ᱰᱤᱞᱤᱴ ᱦᱚᱪᱚᱭᱮᱱᱟ, ᱪᱮᱫ ᱰᱤᱞᱤᱴ ᱮᱱᱟ, ᱮᱢᱟᱱ ᱮᱱᱟ, ᱚᱱᱟ ᱢᱟ ᱱᱟᱦᱟᱜ ᱟᱡ ᱜᱮ ᱵᱟᱲᱟᱭᱟᱭ᱾ ᱤᱠᱷᱟᱹᱱ ᱡᱚᱛᱚ ᱦᱚᱲᱟᱜ ᱜᱮ ᱫᱩᱠ ᱫᱚ ᱵᱩᱡᱷᱟᱹᱜᱼᱟ, ᱡᱚᱛᱚ ᱦᱚᱲ ᱜᱮ᱾ ᱟᱫᱚ ᱚᱱᱟ ᱫᱩᱠ ᱜᱮ ᱚᱠᱚᱭ ᱠᱚ ᱚᱠᱟ ᱞᱮᱠᱟ ᱵᱟᱠᱚ ᱥᱟᱢᱵᱲᱟᱣ ᱞᱮᱜᱼᱟ, ᱚᱱᱟ ᱠᱷᱟᱹᱛᱤᱨ ᱜᱮ ᱦᱚᱭᱛᱳ ᱰᱤᱞᱤᱴ ᱦᱩᱭ ᱫᱟᱲᱮᱭᱟᱫᱟ᱾ ᱟᱨ ᱟᱫᱚ ᱮᱥᱴᱤ ᱦᱮᱨᱮᱞ ᱫᱚ ᱡᱟᱦᱳ ᱱᱩᱭ ᱢᱮᱱᱮᱜᱼᱟ, ᱫᱩᱠᱚᱜ ᱠᱟᱱ ᱨᱮᱦᱚᱸᱧ, ᱢᱮᱱᱠᱷᱟᱱ ᱩᱱᱟᱹᱜ ᱫᱚ ᱵᱟᱝ, ᱪᱮᱠᱟᱛᱮ ᱠᱟᱹᱴᱤᱡ ᱴᱟᱭᱤᱢ ᱞᱟᱜᱟᱜᱼᱟ ᱟᱨ ᱪᱮᱱᱮᱞ ᱵᱮᱱᱟᱣ ᱠᱟᱛᱮ᱾ ᱥᱟᱨᱦᱟᱣ ᱜᱮ, ᱯᱮᱥᱮᱱᱥ ᱫᱚᱦᱚ ᱞᱟᱹᱜᱤᱫ ᱮᱥᱴᱤ ᱦᱮᱨᱮᱞ ᱢᱟ ᱥᱟᱨᱦᱟᱣ ᱜᱮ, ᱟᱹᱰᱤ ᱟᱹᱰᱤ ᱥᱟᱨᱦᱟᱣ᱾ ᱟᱨ ᱤᱭᱩᱴᱩᱵᱽ ᱠᱚᱫᱚ ᱵᱮᱱᱟᱣ ᱵᱟᱲᱟᱭ ᱢᱟᱜᱮ, ᱵᱮᱱᱟᱣ ᱢᱟᱜᱮ᱾ ᱟᱨ ᱢᱤᱫᱴᱟᱝ ᱠᱟᱛᱷᱟ ᱱᱚᱣᱟ ᱠᱟᱱᱟ, ᱵᱤᱥᱛᱤ ᱠᱷᱟᱨᱟ ᱫᱚ ᱱᱚᱣᱟ ᱟᱴᱠᱟᱨᱚᱜ ᱠᱟᱱᱟ ᱡᱮ ᱪᱚᱠᱟᱜ ᱵᱟᱠᱞᱟᱜ ᱨᱚᱲ ᱟᱹᱰᱤ ᱰᱷᱮᱨᱚᱜ ᱠᱟᱱᱟ᱾ ᱟᱨ ᱟᱯᱟᱱ ᱟᱹᱯᱤᱱ ᱨᱟᱹᱥᱠᱟᱹ ᱠᱟᱱᱟ᱾ ᱟᱫᱚ ᱡᱟᱦᱟᱸ ᱞᱮᱠᱟᱛᱮ ᱵᱷᱤᱭᱩ ᱪᱟᱹᱞᱩᱜᱼᱟ, ᱚᱱᱟ ᱢᱟ ᱡᱚᱛᱚ ᱜᱮᱢ ᱪᱮᱥᱴᱟᱭ ᱜᱮᱭᱟ᱾ ᱪᱚᱞᱚ ᱪᱟᱹᱞᱩ ᱠᱟᱜ ᱢᱟ, ᱚᱠᱟ ᱞᱮᱠᱟ ᱠᱩᱥᱤ ᱚᱱᱠᱟ ᱪᱟᱹᱞᱩ ᱠᱟᱜ ᱢᱟ᱾ ᱵᱟᱝᱠᱷᱟᱱ ᱫᱚ ᱤᱭᱩᱴᱩᱵᱟᱨ ᱠᱚ ᱥᱟᱱᱟᱢᱤᱧ ᱧᱮᱞᱮᱫ ᱠᱚᱣᱟ ᱵᱷᱟᱭᱨᱟᱞᱚᱜ ᱞᱟᱹᱜᱤᱫ ᱛᱮ ᱡᱟᱦᱟᱸᱭ ᱦᱚᱲᱮ ᱰᱮᱵᱷᱞᱚᱯ ᱠᱟᱜᱼᱟ, ᱡᱟᱦᱟᱸᱭ ᱦᱚᱲᱮ ᱥᱟᱠᱥᱮᱥ ᱠᱚᱜᱼᱟ, ᱩᱱᱤ ᱥᱟᱠᱥᱮᱥᱯᱷᱩᱞ ᱦᱚᱲ ᱠᱚ ᱨᱳᱥᱴᱮᱭᱟ ᱠᱷᱟᱱ ᱜᱮ ᱩᱱᱤᱭᱟᱜ ᱥᱟᱠᱥᱮᱥ ᱥᱟᱶᱛᱮ ᱟᱡᱟᱜ ᱦᱚᱸ ᱥᱟᱠᱥᱮᱥ ᱛᱟᱨᱟᱜᱼᱟ᱾ ᱪᱷᱟᱹᱯᱨᱤ ᱠᱩᱲᱤ ᱥᱟᱯᱳᱨᱴ ᱛᱮ, ᱪᱷᱟᱹᱯᱨᱤ ᱠᱩᱲᱤ ᱩᱫᱟᱦᱚᱨᱚᱱ ᱤᱫᱤ ᱠᱟᱛᱮ, ᱪᱷᱟᱹᱯᱨᱤ ᱠᱩᱲᱤ ᱡᱩᱫᱤ ᱟᱢᱟᱜ ᱵᱷᱤᱰᱤᱭᱳ ᱛᱮᱢ ᱟᱹᱜᱩᱭᱟ, ᱚᱱᱟ ᱩᱱᱤ ᱡᱩᱫᱤ ᱵᱷᱟᱭᱨᱟᱞ ᱠᱚᱜᱼᱟᱭ, ᱚᱱᱟ ᱥᱟᱶᱛᱮ ᱟᱢᱟᱜ ᱵᱷᱤᱰᱤᱭᱳ ᱵᱷᱟᱭᱨᱟᱞ ᱛᱚᱨᱟᱜᱼᱟ᱾ ᱡᱟᱦᱟᱸᱭ ᱦᱚᱲᱟᱜ ᱵᱷᱤᱰᱤᱭᱳ ᱵᱷᱟᱭᱨᱟᱞ ᱠᱚᱜᱼᱟ, ᱚᱱᱟ ᱵᱷᱤᱰᱤᱭᱳ ᱟᱹᱜᱩ ᱠᱟᱛᱮ ᱟᱢᱮᱢ ᱟᱢᱟᱜ ᱵᱷᱤᱰᱤᱭᱳ ᱨᱮᱢ ᱥᱟᱢᱵᱟᱣᱟ, ᱵᱟᱠᱷᱟᱱᱮᱢ ᱨᱳᱥᱴᱟ ᱩᱱᱤ ᱮᱜᱮᱱᱥᱴ ᱛᱮ, ᱮᱱᱠᱷᱟᱱ ᱟᱢᱟᱜ ᱵᱷᱤᱰᱤᱭᱳ ᱵᱷᱟᱭᱨᱟᱞᱚᱜ ᱛᱟᱢᱟ᱾ ᱵᱟᱥ, ᱱᱚᱣᱟ ᱜᱮᱛᱚ ᱵᱮᱯᱟᱨ ᱢᱟ᱾ ᱪᱚᱞᱚ, ᱚᱱᱟ ᱦᱚᱸ ᱱᱟᱯᱟᱭ ᱠᱟᱛᱷᱟ ᱜᱮᱭᱟ᱾ ᱤᱠᱷᱟᱹᱱ ᱱᱤᱡᱚᱨᱟᱜ ᱠᱟᱛᱷᱟ ᱛᱮ, ᱱᱤᱡᱚᱨᱟᱜ ᱱᱟᱯᱟᱭ ᱱᱟᱯᱟᱭ ᱠᱟᱛᱷᱟ ᱛᱮ ᱫᱤᱥᱚᱢ ᱛᱟᱞᱟᱨᱮ ᱩᱫᱮᱞ ᱢᱟ, ᱥᱟᱢᱟᱝ ᱢᱟ, ᱚᱱᱟ ᱛᱮᱦᱚᱸ ᱛᱟᱵᱚᱱ ᱵᱷᱟᱭᱨᱟᱞᱚᱜ ᱢᱟ, ᱚᱱᱟ ᱛᱮᱦᱚᱸ ᱵᱷᱤᱭᱩᱣᱟᱨᱥ ᱠᱚ ᱰᱷᱮᱨᱚᱜ ᱢᱟ ᱟᱨ ᱥᱟᱵᱥᱠᱨᱟᱭᱵᱟᱨ ᱠᱚ ᱰᱷᱮᱨᱚᱜ ᱢᱟ, ᱚᱱᱟ ᱪᱮᱥᱴᱟᱭ ᱢᱟ᱾ ᱚᱠᱚᱭ ᱥᱟᱠᱥᱮᱥ ᱯᱟᱨᱥᱚᱱ ᱥᱟᱵ ᱠᱟᱛᱮ, ᱩᱱᱤᱭᱟᱜ ᱧᱩᱛᱩᱢ ᱦᱟᱞᱟᱝ ᱠᱟᱛᱮ, ᱩᱱᱤᱭᱟᱜ ᱵᱷᱤᱰᱤᱭᱳ ᱤᱫᱤ ᱠᱟᱛᱮ ᱢᱟ ᱯᱮ ᱥᱟᱠᱥᱮᱥᱚᱜ ᱠᱟᱱ ᱜᱮᱭᱟ, ᱥᱟᱵᱥᱠᱨᱟᱭᱵᱟᱨ ᱠᱚ ᱰᱷᱮᱨᱚᱜ ᱠᱟᱱ ᱜᱮᱭᱟ᱾ ᱱᱤᱡᱚᱨᱟᱜ ᱱᱤᱡᱮ ᱛᱮᱦᱚᱸ ᱪᱮᱥᱴᱟ ᱠᱟᱛᱮ ᱛᱟᱵᱚᱱ ᱥᱟᱠᱥᱮᱥᱚᱜ ᱢᱟ, ᱚᱱᱟᱜᱮ ᱤᱧᱟᱹᱜ ᱱᱮᱦᱚᱨ ᱫᱚ᱾ ᱡᱚᱦᱟᱨ᱾